ᱛᱚ ᱡᱟᱣ ᱚᱠᱟ ᱞᱮᱠᱟ ᱠᱚ ᱵᱷᱤᱲᱚᱜᱼᱟ, ᱚᱱᱟ ᱠᱟᱛᱷᱟ ᱵᱟᱹᱞᱤᱧ ᱢᱮᱱ ᱫᱟᱲᱮᱭᱟᱜᱼᱟ᱾ ᱛᱚ ᱱᱮᱥ ᱫᱚ ᱟᱹᱰᱤ ᱚᱥᱟᱢᱵᱷᱟᱲ ᱵᱷᱤᱲ, ᱟᱨ ᱱᱚᱣᱟ ᱵᱷᱤᱲ ᱠᱷᱟᱹᱛᱤᱨ ᱛᱮ ᱛᱚᱧ ᱛᱟᱭᱚᱢ ᱟᱠᱟᱱᱟ, ᱵᱚᱞᱚ ᱜᱮ ᱪᱟᱱᱥ ᱜᱮ ᱵᱟᱭ ᱧᱟᱢᱚᱜ ᱠᱟᱱᱟ᱾ ᱛᱚ ᱪᱟᱹᱞᱩ ᱟᱠᱟᱱᱟ, ᱡᱟᱦᱟᱸᱭ ᱠᱩᱲᱤᱭᱟᱜ ᱜᱮ ᱰᱷᱮᱨᱚᱜᱼᱟ ᱱᱟᱦᱟᱜ, ᱩᱱᱤ ᱯᱨᱟᱭᱤᱡᱽ ᱮ ᱧᱟᱢᱟ᱾ ᱥᱟᱵ ᱫᱚ ᱱᱟᱦᱟᱜ ᱵᱟᱝᱜᱮ, ᱟᱲᱟᱜ ᱵᱟᱝᱜᱮ᱾ ᱯᱩᱭᱞᱩ ᱨᱮ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱥᱟᱹᱜᱩᱱ ᱡᱚᱦᱟᱨ᱾ ᱟᱨ ᱪᱮᱫ ᱞᱮᱠᱟ ᱢᱮᱱᱟᱜ ᱯᱮᱭᱟ ᱛᱟᱵᱚᱱ? ᱟᱥᱟᱭᱟᱹᱧ ᱤᱧ ᱡᱚᱛᱚ ᱜᱮ ᱱᱟᱯᱟᱭ ᱠᱚᱨᱮ ᱜᱮ ᱢᱮᱱᱟᱜ ᱯᱮᱭᱟ᱾ ᱟᱨ ᱟᱹᱞᱤᱧ ᱦᱚᱸ ᱱᱚᱜᱼᱚᱭ ᱱᱚᱝᱠᱟ ᱱᱟᱯᱟᱭ ᱠᱚᱨᱮ ᱜᱮ ᱢᱮᱱᱟᱜ ᱞᱤᱧᱟ᱾ ᱟᱨ ᱡᱚᱛᱚ ᱠᱚᱜᱮ ᱟᱹᱞᱤᱧᱟᱜ ᱚᱱᱟ ᱡᱳᱜᱮᱥᱣᱚᱨ ᱵᱞᱚᱜ ᱥᱟᱱᱛᱟᱲᱤ ᱪᱮᱱᱮᱞ ᱨᱮ ᱥᱟᱹᱜᱩᱱ ᱫᱟᱨᱟᱢ᱾ ᱛᱚ ᱜᱟᱛᱮ ᱠᱚ, ᱛᱮᱦᱮᱧ ᱫᱚ ᱱᱟᱜ ᱟᱯᱮ ᱠᱚ ᱞᱟᱹᱜᱤᱫ ᱟᱨ ᱢᱤᱫᱴᱟᱝ ᱱᱟᱯᱟᱭ ᱵᱷᱤᱰᱤᱭᱳ ᱟᱹᱜᱩ ᱠᱟᱛᱮ ᱤᱧ ᱥᱮᱴᱮᱨ ᱠᱟᱱᱟ, ᱡᱟᱦᱟᱸ ᱪᱮ ᱱᱟᱜ ᱯᱟᱺᱰᱩᱯᱟᱹᱱᱤ ᱥᱯᱳᱨᱴ᱾ ᱛᱚᱵᱮ ᱛᱮᱦᱮᱧ ᱫᱚ ᱱᱟᱜ ᱫᱚᱥᱟᱨ ᱫᱤᱱ ᱠᱟᱱᱟ ᱟᱨ ᱱᱚᱣᱟ ᱫᱚ ᱱᱟᱜ ᱛᱤᱨᱤᱝ ᱵᱞᱚᱠ ᱱᱟᱜ ᱯᱟᱲᱟᱜ ᱠᱟᱱᱟ᱾ ᱛᱚᱵᱮ ᱚᱱᱟ ᱜᱚᱰᱟ ᱥᱮᱴᱮᱨ ᱠᱟᱛᱮ ᱜᱮ ᱱᱟᱜ ᱵᱚᱱ ᱧᱮᱞᱟ ᱪᱮᱫ ᱪᱮᱫ ᱥᱯᱳᱨᱴ ᱠᱚ ᱱᱟᱜ ᱢᱮᱱᱟᱜᱼᱟ᱾ ᱟᱨ ᱚᱱᱟ ᱥᱟᱶᱛᱮ ᱱᱟᱜ ᱡᱟᱦᱟᱸ ᱛᱤᱱᱟᱹᱜ ᱜᱮ ᱱᱟᱜ ᱮᱱᱮᱡ ᱯᱨᱳᱜᱨᱟᱢ ᱠᱚ ᱢᱮᱱᱟᱜ, ᱡᱟᱦᱟᱸ ᱪᱮ ᱵᱩᱰᱷᱤ ᱜᱟᱹᱲᱤ ᱠᱚ ᱟᱨ ᱵᱟᱝ ᱟᱨᱦᱚᱸ ᱱᱟᱜ ᱚᱱᱠᱟ ᱜᱮ ᱮᱱᱮᱡ ᱯᱨᱳᱜᱨᱟᱢ ᱠᱚ, ᱚᱱᱟ ᱫᱚ ᱱᱟᱜ ᱱᱚᱣᱟ ᱵᱷᱤᱰᱤᱭᱳ ᱨᱮᱱᱟᱜ ᱠᱚᱱᱴᱤᱱᱤᱭᱩ ᱛᱟᱦᱮᱱ ᱛᱟᱵᱚᱱ ᱯᱮ ᱟᱨ ᱱᱟᱜ ᱵᱚᱱ ᱧᱮᱞᱟ ᱡᱮ ᱪᱮᱫ ᱯᱨᱳᱜᱨᱟᱢ ᱠᱚ ᱢᱮᱱᱟᱜᱼᱟ᱾ ᱛᱚ ᱫᱮᱞᱟ ᱛᱚᱵᱮ ᱡᱟᱹᱥᱛᱤ ᱵᱟᱝ ᱜᱷᱟᱹᱲᱤ ᱠᱟᱛᱮ ᱚᱱᱟ ᱜᱚᱰᱟ ᱥᱮᱫ ᱜᱮᱵᱚ ᱥᱮᱱ ᱩᱛᱟᱹᱨᱚᱜᱼᱟ᱾ अरे बंद कर दिया है। अरे चलो कर दो रे। ᱫᱟᱜ ᱴᱷᱤᱞᱤ ᱫᱤᱯᱤᱞ ᱠᱟᱛᱮ ᱫᱟᱹᱲ ᱦᱮᱯᱨᱟᱣ ᱨᱮ ᱡᱟᱦᱟᱸᱭ ᱠᱩᱲᱤ ᱵᱚᱭᱦᱟ ᱠᱚᱜᱮ ᱵᱷᱟᱜᱽ ᱤᱫᱤ ᱥᱟᱱᱟᱭᱮᱫ ᱯᱮᱭᱟ, ᱠᱷᱮᱞᱳᱰ ᱴᱟᱺᱰᱤ ᱛᱟᱞᱟᱛᱮ ମମତା ଦିଦି, ମମତା ଦିଦି ଟିକେ ଅପେକ୍ଷା କରିବେ, ଆହୁରି ଆସୁଛନ୍ତି। ହଁ, ରେଡି ହେଇଗଲେ। ଏଇ ଧୀରେ ଧୀରେ ଆହୁରି ଭଉଣୀମାନେ ଚାଲି ଆସୁଛନ୍ତି। ପାଇଁ ରେଡି। ᱛᱚ ᱱᱟᱦᱟᱜ ᱟᱹᱰᱤ ᱟᱹᱰᱤ ᱱᱟᱦᱟᱜ ᱞᱤᱧ ᱥᱟᱨᱦᱟᱣ ᱠᱚᱣᱟ, ᱡᱟᱦᱟᱸ ᱪᱮ JTC club ᱯᱟᱺᱰᱩᱯᱟᱹᱱᱤ ᱨᱮ ᱡᱟᱦᱟᱸ ᱪᱮ ᱵᱚᱞᱚ ᱞᱟᱹᱜᱤᱫ ᱱᱟᱦᱟᱜ ᱯᱟᱨᱢᱤᱥᱚᱱ ᱠᱚ ᱮᱢᱟᱜ ᱞᱤᱧᱟ᱾ ᱦᱮᱸ ᱥᱮ, ᱱᱤᱛᱚᱜ ᱫᱚ ᱱᱟᱦᱟᱜ ᱫᱷᱩᱲᱤ ᱦᱟᱞᱟᱝ ᱱᱟᱦᱟᱜ ᱪᱟᱹᱞᱩ ᱜᱚᱫᱚᱜ ᱞᱟᱹᱜᱤᱫ᱾ ᱱᱚᱜᱼᱚᱭ ᱛᱟᱨᱟ ᱱᱟᱦᱟᱜ ᱫᱷᱩᱲᱤ ᱠᱚ ᱧᱮᱞ ᱧᱚᱜ ᱯᱮ ᱛᱟᱵᱚᱱ ᱱᱟᱦᱟᱜ ᱱᱚᱰᱮ ᱮᱨ ᱜᱚᱫ ᱟᱠᱟᱫ ᱠᱚ, ᱦᱮᱸ ᱥᱮ, ᱟᱨ ᱦᱟᱱᱮ ᱦᱟᱱᱛᱮ ᱨᱮ ᱱᱟᱦᱟᱜ ᱢᱟᱱᱮ ᱫᱷᱩᱲᱤ ᱢᱟᱱᱮ ᱱᱟᱦᱟᱜ ᱡᱩᱣᱟᱹᱱ ᱠᱩᱲᱤ ᱠᱚᱣᱟᱜ ᱪᱟᱹᱞᱩ ᱟᱠᱟᱱᱟ᱾ ᱡᱟᱦᱟᱸ ᱢᱤᱫ ᱨᱟᱣᱩᱱᱰ ᱠᱚ ᱫᱟᱹᱲᱟ, ᱚᱱᱟ ᱛᱟᱭᱚᱢ ᱟᱹᱞᱩ ᱠᱚ ᱦᱟᱞᱟᱝᱟ᱾ ᱟᱨ ᱟᱹᱞᱩ ᱦᱟᱞᱟᱝ ᱞᱟᱹᱜᱤᱫ ᱡᱳᱨᱥᱳᱨ ᱠᱚ ᱫᱟᱹᱲ ᱟᱠᱟᱜᱼᱟ᱾ ᱟᱹᱞᱩ ᱦᱟᱞᱟᱝ ᱡᱳᱨᱥᱳᱨ ᱪᱟᱹᱞᱩ ᱟᱠᱟᱱᱟ᱾ ᱡᱟᱦᱟᱸᱭ ᱠᱩᱲᱤᱭᱟᱜ ᱜᱮ ᱰᱷᱮᱨᱚᱜᱼᱟ ᱱᱟᱦᱟᱜ, ᱩᱱᱤ ᱯᱨᱟᱭᱤᱡᱽ ᱮ ᱧᱟᱢᱟ᱾ ᱜᱮᱴ ᱨᱮ ᱛᱟᱵᱚᱱ ᱟᱞᱚᱯᱮ ᱵᱚᱞᱚ ᱦᱚᱪᱚ ᱟᱠᱚᱣᱟ ᱚᱸᱰᱮ᱾ ᱜᱮᱴ ᱨᱮ ᱟᱞᱚᱵᱚᱱ ᱵᱚᱞᱚ ᱦᱚᱪᱚ ᱟᱠᱚ ᱢᱟ᱾ ᱟᱨ ᱱᱤᱛᱚᱜ ᱱᱟᱜ ᱯᱩᱞᱤᱥ ᱯᱨᱚᱥᱟᱥᱚᱱ ᱠᱚ ᱦᱤᱡᱩᱜ ᱠᱟᱱᱟ, ᱚᱰᱚᱠ ᱦᱚᱪᱚ ᱯᱮ ᱚᱱᱟ ᱠᱚ, ᱛᱟᱭᱚᱢ ᱟᱵᱚ ᱜᱮ ᱱᱟᱜ ᱞᱟᱡᱟᱣ ᱯᱟᱲᱟ ᱵᱚᱱ ᱵᱩᱡᱷᱟᱹᱣ ᱛᱟᱵᱚᱱᱟ᱾ ᱪᱷᱟᱭᱟ ᱛᱮᱵᱚᱱ ᱥᱟᱨᱟᱣ ᱧᱚᱜ ᱠᱚᱣᱟ ᱱᱟᱜ, ᱟᱹᱞᱩ ᱠᱚ ᱦᱟᱞᱟᱝ ᱠᱟᱱᱟ, ᱟᱹᱞᱩ ᱠᱚ ᱦᱟᱞᱟᱝ ᱠᱟᱱᱟ, ᱵᱚᱲᱮ ᱠᱩᱨᱩᱢᱩᱴᱩ ᱱᱟᱜ, ᱞᱮᱠᱷᱟᱭᱟᱵᱚᱱ ᱱᱟᱜ ᱢᱟ, ᱚᱠᱚᱭᱟᱜ ᱰᱤᱥᱴᱨᱤᱠᱴ ᱠᱟᱱᱟ, ᱚᱱᱟ ᱦᱤᱥᱟᱹᱵ ᱛᱮ ᱯᱨᱟᱭᱤᱡᱽ ᱱᱟᱜ ᱠᱚ ᱵᱟᱪᱷᱚᱱ ᱟᱠᱟᱱᱟ, ᱩᱱᱠᱩᱣᱟᱜ ᱧᱩᱛᱩᱢ ᱞᱤᱧ ᱩᱪᱷᱟᱹᱱᱮᱜᱼᱟ᱾ ᱡᱟᱦᱟᱸᱭ ᱠᱩᱲᱤ ᱰᱷᱮᱨᱮ ᱦᱟᱞᱟᱝ ᱟᱠᱟᱫᱼᱟ, ᱩᱱᱤ ᱱᱟᱜ ᱯᱨᱟᱭᱤᱡᱽ ᱮ ᱧᱟᱢᱟ᱾ ᱱᱩᱠᱩ ᱠᱩᱲᱤ ᱵᱚᱭᱦᱟ ᱠᱚ ᱡᱟᱦᱟᱸ ᱟᱹᱞᱩ ᱠᱚ ᱦᱟᱞᱟᱝ ᱜᱚᱴᱟ ᱟᱠᱟᱫᱼᱟ, ᱚᱱᱟ ᱠᱚ ᱞᱮᱠᱷᱟᱭᱮᱫᱼᱟ᱾ 123᱾ ᱡᱚᱞᱫᱤ᱾ ᱪᱮᱫ ᱧᱩᱛᱩᱢ ᱛᱟᱢ? ᱢᱟᱛᱠᱚᱢᱰᱤ ᱰᱟᱱᱴᱟ ᱮᱱᱮᱡ ᱥᱮᱠᱨᱮᱴᱟᱨᱤ, ᱡᱟᱦᱮᱨ ᱟᱭᱳ ᱥᱮᱵᱟ ᱢᱟᱰᱣᱟ ᱢᱟᱛᱠᱚᱢᱰᱤ ᱰᱟᱱᱴᱟ ᱮᱱᱮᱡ ᱥᱮᱠᱨᱮᱴᱟᱨᱤ, ᱟᱹᱵᱤᱱ ᱠᱚᱢᱤᱴᱤ ᱥᱩᱨ ᱵᱤᱱ ᱦᱤᱡᱩᱜᱼᱟ ᱟᱨ ᱵᱤᱱ ᱧᱟᱯᱟᱢ ᱧᱚᱜᱚᱜᱼᱟ᱾ ᱠᱟᱹᱡ ᱮᱢᱟᱨᱡᱮᱱᱥᱤ ᱠᱟᱛᱷᱟ ᱢᱮᱱᱟᱜ ᱛᱟᱹᱵᱤᱱᱟ ᱟᱹᱵᱤᱱ ᱥᱟᱶ᱾ ᱛᱚᱵᱮ ᱡᱟᱦᱟᱸᱭ ᱱᱤᱛᱚᱜ ᱱᱟᱦᱟᱜ ᱵᱚᱱ ᱧᱮᱞᱮᱫ ᱠᱚᱣᱟ, ᱱᱩᱠᱩ ᱫᱚ ᱱᱤᱛᱚᱜ ᱯᱟᱹᱱᱤ ᱯᱚᱨᱚᱵᱽ ᱫᱟᱹᱣᱲᱟᱹ ᱱᱟᱦᱟᱜ ᱛᱟᱠᱚ ᱢᱮᱱᱟᱜᱼᱟ᱾ ᱦᱮᱸ, ᱫᱟᱜ ᱫᱤᱯᱤᱞ ᱠᱟᱛᱮ ᱫᱟᱹᱲ ᱦᱮᱯᱨᱟᱣ ᱠᱷᱩᱵ ᱡᱳᱨᱥᱳᱨ ᱠᱚ ᱪᱟᱹᱞᱩ ᱟᱠᱟᱫᱼᱟ᱾ ᱟᱨᱦᱚᱸ ᱱᱚᱜᱼᱚᱭ ᱟᱹᱰᱤ ᱡᱳᱨᱥᱳᱨ ᱠᱚ ᱦᱮᱡ ᱠᱮᱫ, ᱥᱟᱵ ᱫᱚ ᱱᱟᱦᱟᱜ ᱵᱟᱝᱜᱮ, ᱟᱲᱟᱜ ᱠᱟᱜ ᱜᱮ, ᱟᱲᱟᱜ ᱠᱟᱛᱮ ᱜᱮ ᱢᱟᱲᱟᱝᱤᱡ ᱟᱹᱰᱤ ᱡᱳᱨ ᱛᱟᱵᱚᱱᱮ ᱢᱟᱲᱟᱝ ᱜᱚᱫ ᱟᱠᱟᱱᱟ, ᱪᱟᱹᱞᱩ ᱟᱠᱟᱱ ᱜᱮᱭᱟ᱾ ᱢᱟ ᱛᱟᱭᱚᱢ ᱨᱮ ᱟᱞᱮ ᱢᱟ ᱜᱚᱲᱟ ᱟᱨ ᱮᱛᱚᱦᱚᱵ ᱨᱮᱠᱤᱱ ᱥᱮᱴᱮᱨ ᱩᱛᱟᱹᱨ ᱟᱠᱟᱱ ᱜᱮᱭᱟ ᱢᱟ᱾ ᱟᱨ ᱡᱟᱦᱟᱸᱭ ᱠᱚ ᱵᱟᱵᱚᱱ ᱜᱟᱱ ᱟᱠᱟᱱ, ᱚᱱᱟ ᱴᱷᱤᱞᱤ ᱫᱚ ᱤᱫᱤ ᱛᱚᱨᱟᱭ ᱢᱟ᱾ ᱛᱚᱵᱮ ᱱᱟᱦᱟᱜ ᱯᱮ ᱧᱮᱞ ᱠᱮᱫ ᱠᱚᱣᱟ ᱛᱟᱵᱚᱱ, ᱱᱩᱠᱤᱱ ᱦᱟᱸᱜ ᱠᱤᱱ ᱡᱤᱛᱠᱟᱹᱨ ᱜᱚᱫ ᱟᱠᱟᱱᱟ ᱱᱟᱦᱟᱜ ᱴᱷᱤᱞᱤ ᱫᱤᱯᱤᱞ ᱨᱮ ᱯᱷᱟᱥᱴ ᱥᱮᱠᱮᱱᱰ ᱱᱟᱦᱟᱜ᱾ ᱟᱯᱮ ᱱᱤᱡᱮ ᱱᱤᱡᱮ ᱥᱟᱭᱠᱮᱞ ᱛᱮᱯᱮ ᱦᱤᱡᱩᱜᱼᱟ ᱚᱲᱟᱜ ᱵᱷᱤᱛᱤᱨ ᱛᱮ᱾ साइकिल रेस का फाइनल मैच होगी और साइकिल रेस ଆପଣ ଜରୁର ଚାଲି ଆସିବେ। ଆପଣଙ୍କୁ ନିମନ୍ତ୍ରଣ ଅପେକ୍ଷା କରିଛୁ। ଆପଣଙ୍କୁ ପରମେଶ୍ୱର ନାୟକ ଅପେକ୍ଷା କରିଛନ୍ତି। ᱛᱚᱵᱮ ᱱᱤᱛᱚᱜ ᱦᱟᱸᱜ ᱧᱮᱞ ᱠᱚᱣᱟ ᱡᱟᱦᱟᱸ ᱪᱮ ᱱᱟᱜ ᱞᱚᱝ ᱡᱟᱢᱯ ᱱᱟᱜ ᱫᱚᱱ ᱱᱟᱜ ᱢᱮᱱᱟᱜᱼᱟ ᱱᱟᱜ, ᱛᱚᱵᱮ ᱱᱟᱜ ᱵᱚ ᱧᱮᱞ ᱠᱚᱣᱟ ᱡᱮ ᱪᱮᱫ ᱞᱮᱠᱟ ᱱᱟᱜ ᱠᱚ ᱫᱚᱱᱮᱜᱼᱟ᱾ ଆମନ୍ତ୍ରିତ ତ୍ରିଭୁବନ ଆଗମନ ହେବ ଏବଂ ଯାହାକି ସ୍ପୋର୍ଟସର କ୍ରୀଡ଼ା ପ୍ରତିଯୋଗିତା ଏବଂ ସାଂସ୍କୃତିକ କାର୍ଯ୍ୟକ୍ରମରେ ସମାବେଶ ᱚᱞᱪᱤᱠᱤ ᱞᱟᱹᱜᱤᱫ ᱫᱚ 5 ᱢᱤᱱᱤᱴ ᱥᱚᱢᱚᱭ ᱢᱮᱱᱟᱜᱼᱟ᱾ 5 ᱢᱤᱱᱤᱴ ᱵᱷᱤᱛᱤᱨ ᱛᱮ ᱟᱯᱮ ᱠᱚ ᱯᱮ ᱵᱟᱥ, ᱦᱳᱭ᱾ ᱪᱤᱠᱟᱹᱛᱮ ᱥᱟᱭᱠᱮᱞ ᱨᱮᱥᱤᱝ ᱢᱮᱱᱛᱮ ᱮᱦᱚᱵ ᱠᱟᱱᱟ᱾ ଉଚ୍ଚଡ଼ିଆ ଆଉ ଲମ୍ବାଡ଼ିଆ ଦର୍ଶକ ଚାଲିଛି। ଯେଉଁମାନେ କ୍ୱାଲିଫାଇ କରିପାରିଛନ୍ତି, ସେମାନେ ପଡ଼ିଆରେ ବାହାର କରିଦିଅନ୍ତୁ। ଚାରିଟା ଅଛି। ସେଇଟା ଗୋଟେ କାଠି ପୁରେଇ ଦିଅ, ବୁଝିଲେ ନା? ଏଇଠୁ ଆପଣଙ୍କୁ ଧରିଲେ ଭଲ ହବ। ଏଇଟା ଗୋଟେ କାଠି ପୁରେଇ ଦିଅ। ଏଇଟା ଗୋଟେ କାଠି ହେଲେ ଭଲ ହବ। କେମିତି ଦେବେ? 47 ᱵᱷᱟᱭᱤᱢᱟᱱᱤ᱾ ଏକ ରାଉଣ୍ଡ କମ୍ପ୍ଲିଟ୍, ଏକ ରାଉଣ୍ଡ କମ୍ପ୍ଲିଟ୍। ସାଇକେଲ ଆରମ୍ଭ ହେଇଯାଇଛି। ᱡᱟᱦᱟᱸ ᱨᱮᱫᱚ ᱱᱟᱜ ᱵᱚᱱ ᱧᱮᱞᱟ ᱥᱟᱭᱠᱮᱞ ᱨᱮᱥᱤᱝ ᱥᱮ ᱱᱚᱣᱟ ᱫᱚ ᱱᱟᱜ ᱦᱚᱞᱟ ᱱᱟᱜ ᱱᱩᱠᱩ ᱫᱚ ᱱᱟᱜ ᱠᱚ ᱨᱟᱠᱟᱵ ᱟᱠᱟᱱᱟ ᱯᱨᱚᱛᱷᱚᱢ ᱜᱨᱩᱯ ᱨᱮᱱᱟᱜ ᱯᱮ ᱦᱚᱲ ᱟᱨ ᱥᱮᱠᱮᱱᱰ ᱜᱨᱩᱯ ᱨᱮᱱᱟᱜ ᱯᱮ ᱦᱚᱲ, ᱦᱮᱸ ᱪᱮ᱾ ᱛᱚᱵᱮ ᱛᱮᱦᱮᱧ ᱫᱚ ᱱᱟᱜ ᱯᱷᱟᱭᱱᱟᱞ ᱟᱨ ᱛᱚᱵᱮ ᱱᱟᱜ ᱵᱚᱱ ᱧᱮᱞᱟ ᱡᱮ ᱱᱩᱠᱩ ᱵᱷᱤᱛᱤᱨ ᱠᱷᱚᱱ ᱚᱠᱚᱭ ᱱᱟᱜ ᱠᱤᱱ ᱵᱤᱡᱮᱛᱟᱜ ᱠᱟᱱᱟ, ᱚᱱᱟ ᱫᱚ ᱱᱟᱜ ᱱᱩᱠᱩ ᱥᱟᱭᱠᱮᱞ ᱨᱮᱥᱤᱝ ᱱᱟᱜ ᱪᱟᱹᱞᱩ ᱟᱠᱟᱱᱟ, ᱱᱚᱣᱟ ᱯᱚᱨᱮ ᱜᱮ ᱱᱟᱜ ᱵᱟᱲᱟᱭ ᱧᱟᱢᱚᱜᱼᱟ᱾ ᱛᱚᱵᱮ ᱵᱷᱤᱰᱤᱭᱳ ᱨᱮᱱᱟᱜ ᱠᱚᱱᱴᱤᱱᱤᱭᱩ ᱛᱟᱦᱮᱱ ᱛᱟᱵᱚᱱ ᱯᱮ ᱟᱨ ᱱᱟᱜ ᱵᱚᱱ ᱧᱮᱞᱟ ᱡᱮ ᱚᱠᱚᱭ ᱱᱟᱜ ᱫᱟᱲᱮᱭᱟᱜ ᱠᱟᱱᱟ, ᱦᱮᱸ ᱪᱮ᱾ ᱟᱨ ᱱᱤᱛᱚᱜ ᱥᱟᱭᱠᱮᱞ ᱨᱮᱥᱤᱝ ᱱᱟᱜ ᱵᱚᱱ ᱧᱮᱞᱟ, ᱦᱮᱸ ᱪᱮ᱾ ᱱᱚᱣᱟ ᱫᱚ ᱱᱟᱜ 40 ᱨᱟᱣᱩᱱᱰ ᱠᱟᱛᱮ ᱱᱟᱜ 35 round complete ହେଇଯାଇଛି। 33 round complete. 33 round complete. 33 round complete. ଆଉ 7 ରାଉଣ୍ଡ ଅଛି। 33 round complete. 33 round complete. 34 round complete. 34 round complete. 34 round complete. ଆଉ 6 ରାଉଣ୍ଡ। ଆଉ 6 ରାଉଣ୍ଡ ଅଛି। ଆଉ 6 ରାଉଣ୍ଡ ହେଲା। 35 round complete. 35 round complete. 35 round complete. ଆଉ ରାଉଣ୍ଡ ହେଇଛି। ଆଉ 2 ରାଉଣ୍ଡ ଅଛି। ଜୋରସେ ଚାଲନ୍ତୁ, ଜୋରସେ ଚାଲନ୍ତୁ। 45 round. Last round. Last round, last round. ଜୋର ଲଗାନ୍ତୁ, ଜୋର ଲଗାନ୍ତୁ, ଜୋର ଲଗାନ୍ତୁ। ଲାଷ୍ଟ ରାଉଣ୍ଡ, ଜୋର ଲଗାନ୍ତୁ, ଜୋର ଲଗାନ୍ତୁ। ପୁରା କଷିକି, ପୁରା କଷିକି, last round. 46 round complete. 46 round complete. Cycle race ᱪᱟᱵᱟ ᱟᱠᱟᱱᱟ᱾ ᱧᱩᱛᱩᱢ ᱠᱚ ᱨᱟᱠᱟᱵ ᱟᱠᱟᱱᱟ᱾ ᱠᱚ ᱵᱚᱞᱚᱱᱟ᱾ ᱟᱨ ᱢᱤᱫᱴᱟᱝ ᱡᱟᱦᱮᱨ ᱟᱭᱳ ᱥᱮᱵᱟ ᱢᱟᱰᱣᱟ ᱢᱟᱛᱠᱚᱢᱰᱤ ᱰᱟᱱᱴᱟ ᱮᱱᱮᱡ ᱜᱨᱩᱯ, ᱥᱤᱝᱜᱩᱢᱟᱹᱨᱤ ᱫᱟᱫᱟ᱾ ᱡᱤᱭᱚᱱ ᱥᱟᱨᱱᱟ ᱡᱩᱢᱤᱫ ᱢᱟᱨᱥᱟᱞ ᱢᱟᱰᱣᱟ ᱠᱞᱟᱵᱽ, ᱨᱩᱥᱤᱠ ᱡᱤᱭᱟᱹᱲ ᱜᱤᱨᱟᱹᱭ, ᱦᱮᱸᱥᱮᱞ ᱯᱟᱴᱟ ᱟᱸᱫᱤ ᱥᱩᱥᱟᱹᱨ ᱜᱨᱩᱯ, ᱦᱮᱸᱥᱮᱞ ᱯᱟᱴᱟ ᱫᱟᱸᱥᱟᱭ ᱜᱨᱩᱯ, ᱟᱹᱫᱤᱵᱟᱹᱥᱤ ᱦᱚᱲ ᱥᱚᱢᱟᱡᱽ ᱥᱟᱹᱨᱤ ᱥᱟᱨᱱᱟ ᱢᱟᱨᱥᱟᱞ ᱟᱠᱷᱲᱟ ᱡᱟᱠᱷᱟ ᱦᱚᱲ ᱥᱩᱥᱟᱹᱨ ᱜᱨᱩᱯ, ᱢᱟᱨᱟᱝ ᱵᱩᱨᱩ ᱡᱟᱦᱮᱨ ᱟᱭᱳ ᱠᱞᱟᱵᱽ ᱡᱤᱭᱟᱹᱲ ᱜᱤᱨᱟᱹᱭ, ᱟᱹᱞᱤᱧ ᱫᱚ ᱡᱤᱵᱚᱱ ᱨᱮᱱᱟᱜ ᱯᱩᱭᱞᱩ ᱡᱚᱠᱷᱚᱱ ᱡᱟᱦᱮᱨ ᱡᱟᱭ ᱵᱩᱰᱷᱤ ᱜᱟᱹᱰᱤ ᱜᱨᱩᱯ, ᱟᱯᱮ ᱩᱥᱟᱹᱨᱟ ᱜᱚᱰᱟ ᱵᱷᱤᱛᱤᱨ ᱛᱮᱯᱮ ᱵᱚᱞᱚᱱᱟ᱾ ᱱᱚᱣᱟ ᱮᱨᱤᱭᱟ ᱨᱮᱱ ᱠᱟᱨᱚᱱ ᱥᱯᱳᱨᱴ ᱱᱟᱦᱟᱜ ᱵᱟᱹᱞᱤᱧ ᱧᱮᱞᱟ, ᱠᱤᱱᱛᱩ ᱡᱟᱣ ᱚᱠᱟ ᱞᱮᱠᱟ ᱠᱚ ᱵᱷᱤᱲᱚᱜᱼᱟ ᱚᱱᱟ ᱠᱟᱛᱷᱟ ᱵᱟᱹᱞᱤᱧ ᱢᱮᱱ ᱫᱟᱲᱮᱭᱟᱜᱼᱟ᱾ ᱛᱚ ᱱᱮᱥ ᱫᱚ ᱟᱹᱰᱤ ᱚᱥᱟᱢᱵᱷᱟᱲ ᱵᱷᱤᱲ, ᱟᱨ ᱱᱚᱣᱟ ᱵᱷᱤᱲ ᱠᱷᱟᱹᱛᱤᱨ ᱛᱮ ᱛᱚᱧ ᱛᱟᱭᱚᱢ ᱟᱠᱟᱱᱟ, ᱵᱚᱞᱚ ᱜᱮ ᱪᱟᱱᱥ ᱜᱮ ᱵᱟᱭ ᱧᱟᱢᱚᱜ ᱠᱟᱱᱟ ᱛᱚ᱾ ᱟᱫᱚ ᱴᱷᱤᱠ ᱜᱮᱭᱟ, ᱟᱹᱰᱤ ᱱᱟᱯᱟᱭ ᱵᱩᱡᱷᱟᱹᱜ ᱠᱟᱱᱟ᱾ ᱟᱨ ᱤᱵᱷᱮᱱᱴ ᱠᱚᱢᱟ ᱱᱟᱦᱟᱜ ᱱᱤᱛᱚᱜ ᱠᱤᱪᱷᱩ ᱪᱟᱵᱟᱭᱮᱱᱟ, ᱠᱷᱟᱹᱞᱤ ᱟᱵᱚ ᱥᱟᱱᱛᱟᱲ ᱨᱮᱱᱟᱜ ᱮᱱᱮᱡ ᱥᱮᱨᱮᱧ ᱠᱚᱜᱮ ᱱᱟᱦᱟᱜ ᱢᱮᱱᱟᱜᱼᱟ, ᱚᱱᱟ ᱜᱮ ᱱᱟᱦᱟᱜ ᱵᱚᱱ ᱧᱮᱞ ᱧᱚᱜᱟ ᱯᱟᱪᱮ᱾ ᱦᱳᱭ, ᱟᱨ ᱡᱟᱦᱟᱸ ᱜᱮ ᱢᱮᱱᱟᱜ ᱯᱮ ᱥᱟᱺᱜᱤᱧ ᱠᱚᱨᱮ, ᱤᱱᱟᱹᱜ ᱜᱮᱞᱤᱧ ᱢᱮᱱᱟ, ᱦᱤᱡᱩᱜ ᱯᱮ, ᱧᱮᱞ ᱵᱤᱰᱟᱹᱣ ᱯᱮ ᱯᱟᱺᱰᱩᱯᱟᱹᱱᱤ ᱯᱟᱛᱟ᱾ ᱟᱨ ᱚᱠᱟ ᱞᱮᱠᱟ ᱯᱮ ᱵᱩᱡᱷᱟᱹᱣᱮᱫᱼᱟ, ᱚᱱᱟ ᱦᱮᱡ ᱠᱟᱛᱮ ᱮᱱᱟᱝ ᱯᱮ ᱴᱷᱤᱠᱟᱹᱭᱟ᱾ ᱮᱱᱮᱡ ᱥᱮᱨᱮᱧ ᱜᱨᱩᱯ ᱠᱚ ᱴᱷᱤᱠ ᱜᱮᱭᱟ, ᱟᱹᱰᱤ ᱨᱟᱹᱥᱠᱟᱹ ᱵᱩᱡᱷᱟᱹᱜ ᱠᱟᱱᱟ᱾ ᱮᱠᱟᱞ ᱛᱮᱜᱮ ᱠᱚ ᱵᱚᱞᱚ ᱜᱚᱫᱚᱜ ᱠᱟᱱᱟ ᱢᱤᱫ ᱫᱚᱲ ᱫᱚ ᱱᱟᱦᱟᱜ᱾ ᱪᱷᱩᱴᱟᱹᱣ ᱠᱟᱱᱟ᱾ ᱰᱟᱱᱴᱟ ᱮᱱᱮᱡ ᱜᱨᱩᱯ ᱠᱚ ᱧᱮᱞᱚᱜᱚᱜ ᱠᱟᱱᱟ᱾ ᱡᱩᱫᱤ ᱵᱟᱯᱮ ᱦᱤᱡᱩᱜ ᱠᱟᱱᱟ, ᱦᱤᱡᱩᱜ ᱠᱟᱱ ᱨᱮᱦᱚᱸ ᱯᱮ᱾ ᱛᱚ ᱰᱟᱱᱴᱟ ᱮᱱᱮᱡ ᱨᱮ ᱡᱟᱦᱟᱸᱭ ᱠᱚ ᱧᱩᱛᱩᱢ ᱵᱚᱱ ᱚᱞ ᱦᱚᱪᱚ ᱟᱠᱟᱫ, ᱩᱱᱠᱩᱣᱟᱜ ᱧᱩᱛᱩᱢ ᱫᱚᱦᱲᱟ ᱞᱤᱧ ᱩᱪᱷᱟᱹᱱᱮᱜᱼᱟ᱾ ᱡᱟᱦᱮᱨ ᱟᱭᱳ ᱥᱮᱵᱟ ᱢᱟᱰᱣᱟ ᱢᱟᱛᱠᱚᱢᱰᱤ ᱰᱟᱱᱴᱟ ᱮᱱᱮᱡ ᱜᱨᱩᱯ, ᱡᱤᱭᱚᱱ ᱥᱟᱨᱱᱟ ᱡᱩᱢᱤᱫ ᱢᱟᱨᱥᱟᱞ ᱢᱟᱰᱣᱟ ᱠᱞᱟᱵᱽ, ᱨᱩᱥᱤᱠ ᱡᱤᱭᱚᱱ ᱜᱤᱨᱟᱹ ᱰᱟᱱᱴᱟ ᱮᱱᱮᱡ ᱜᱨᱩᱯ, ᱦᱮᱸᱥᱮᱞ ᱯᱚᱰᱟ ᱡᱟᱢᱫᱟ,